ᱱᱚᱣᱟ ᱛᱮᱫᱚ ᱢᱚᱴᱚᱱ ᱵᱚᱱ ᱟᱹᱜᱩ ᱟᱠᱟᱫᱟ ᱵᱟᱡᱟᱨ ᱠᱷᱚᱱ᱾ ᱜᱮᱫ ᱧᱚᱜ ᱦᱩᱭᱩᱜ ᱛᱟᱵᱚᱱᱟ᱾ ᱱᱚᱜᱼᱚᱭ ᱜᱚᱴᱟ ᱜᱚᱴᱟ ᱧᱚᱜ ᱜᱮᱭᱟ ᱟᱨ ᱞᱟᱹᱴᱩ ᱞᱟᱹᱴᱩ ᱧᱚᱜ ᱜᱮᱭᱟ᱾ ᱱᱤᱡᱮᱨ ᱯᱚᱪᱷᱚᱱᱫᱚ ᱢᱚᱛᱚ ᱵᱚᱱ ᱯᱤᱥ ᱞᱮᱜᱮ᱾ ᱯᱚᱪᱷᱚᱱᱫᱚ ᱢᱚᱛᱚ ᱵᱚᱱ ᱯᱤᱥ ᱠᱮᱫᱟ ᱟᱨ ᱵᱚᱱ ᱟᱹᱨᱩᱵ ᱥᱟᱯᱷᱟ ᱟᱠᱟᱫᱟ ᱢᱚᱡᱽ᱾ ᱵᱩᱞᱩᱝ, ᱥᱩᱱᱩᱢ ᱟᱨ ᱥᱟᱥᱟᱝ ᱞᱟᱜᱟᱣ ᱠᱟᱛᱮ ᱱᱚᱝᱠᱟ ᱵᱚᱱ ᱥᱤᱯᱤ ᱢᱮᱥᱟᱭᱮᱫᱟ ᱟᱨ ᱢᱤᱫ ᱜᱷᱟᱹᱲᱤ ᱵᱚᱱ ᱵᱟᱹᱜᱤ ᱦᱟᱛᱟᱲᱟᱜᱼᱟ᱾ ᱢᱚᱡᱽ ᱚᱠᱚᱡ ᱛᱮᱵᱚᱱ ᱥᱤᱯᱤ ᱥᱟᱹᱛ ᱠᱮᱫᱟ᱾ ᱱᱟᱥᱮᱱᱟᱜ ᱵᱚᱱ ᱨᱮᱥᱴ ᱦᱟᱛᱟᱲ ᱦᱚᱪᱚᱣᱟᱜ ᱜᱮ᱾ ᱠᱚᱲᱦᱟ ᱫᱚ ᱜᱮᱥ ᱨᱮ ᱫᱷᱤᱯᱟᱹᱣ ᱟᱠᱟᱱ ᱛᱟᱵᱚᱱᱟ, ᱥᱩᱱᱩᱢ ᱵᱚᱱ ᱫᱩᱞᱟᱜ ᱠᱟᱱᱟ᱾ ᱫᱚ ᱞᱚᱞᱚ ᱟᱠᱟᱱ ᱛᱟᱵᱚᱱᱟ᱾ ᱟᱹᱞᱩ ᱵᱚᱱ ᱠᱷᱟᱸᱡᱚ ᱞᱮᱜᱮ ᱟᱨ ᱵᱚᱱ ᱵᱷᱟᱡᱟ ᱧᱚᱜ ᱞᱮᱜᱮ᱾ ᱟᱹᱞᱩ ᱵᱚᱱ ᱵᱷᱟᱡᱟ ᱠᱮᱫᱟ ᱟᱨ ᱱᱚᱣᱟ ᱵᱟᱹᱴᱤ ᱨᱮᱵᱚᱱ ᱤᱪᱟᱹᱲ ᱦᱟᱛᱟᱲ ᱟᱠᱟᱫᱟ᱾ ᱥᱩᱱᱩᱢ ᱫᱚ ᱞᱚᱞᱚ ᱜᱮ ᱛᱟᱵᱚᱱᱟ, ᱯᱟᱸᱪ ᱯᱷᱚᱲᱟᱱ ᱵᱚᱱ ᱮᱢ ᱞᱮᱜᱮ᱾ ᱛᱮᱡᱽ ᱯᱟᱛᱟ ᱵᱚᱱ ᱮᱢ ᱠᱮᱫᱟ᱾ ᱯᱷᱚᱲᱟᱱ ᱠᱚ ᱮᱢ ᱵᱟᱲᱟ ᱠᱟᱛᱮ ᱯᱮᱸᱭᱟᱡᱽ ᱵᱚᱱ ᱜᱮᱫ ᱞᱮᱫᱟ, ᱚᱱᱟ ᱜᱮᱵᱚᱱ ᱠᱷᱟᱸᱡᱚᱭᱮᱫᱟ᱾ ᱯᱮᱸᱭᱟᱡᱽ ᱠᱷᱟᱸᱡᱚ ᱵᱟᱲᱟ ᱠᱟᱛᱮ ᱜᱮ ᱱᱚᱝᱠᱟ ᱵᱚᱱ ᱜᱷᱟᱱᱴᱟ ᱧᱚᱜ ᱮᱫᱟ ᱟᱨ ᱵᱚᱱ ᱵᱷᱟᱡᱟ ᱧᱚᱜᱟ᱾ ᱮᱱᱟᱝ ᱠᱷᱚᱡ ᱫᱚ ᱯᱮᱸᱭᱟᱡᱽ ᱵᱷᱟᱡᱟ ᱧᱚᱜ ᱟᱠᱟᱱ ᱛᱟᱵᱚᱱᱟ᱾ ᱢᱮᱨᱤᱱᱮᱴ ᱠᱟᱛᱮ ᱵᱚᱱ ᱫᱚᱦᱚ ᱟᱠᱟᱫᱟ, ᱚᱱᱟ ᱡᱤᱞ ᱜᱮ ᱱᱤᱛᱚᱜ ᱫᱚᱵᱚᱱ ᱠᱷᱟᱸᱡᱚᱭᱟ᱾ ᱡᱤᱞ ᱫᱚᱵᱚᱱ ᱵᱷᱟᱡᱟ ᱧᱚᱜ ᱟᱠᱟᱫᱟ᱾ ᱱᱤᱛᱚᱜ ᱫᱚ ᱵᱩᱞᱩᱝ ᱵᱚᱱ ᱞᱟᱜᱟᱣᱟᱜ ᱠᱟᱱᱟ, ᱟᱫᱟ ᱵᱩᱞᱩᱝ ᱟᱨ ᱡᱚᱛᱚ ᱜᱩᱸᱰᱟᱹ ᱢᱚᱥᱞᱟ ᱵᱚᱱ ᱮᱢ ᱠᱮᱫᱟ᱾ ᱮᱢ ᱠᱟᱛᱮ ᱱᱤᱛᱚᱜ ᱫᱚᱵᱚᱱ ᱦᱚᱸᱰᱟᱜ ᱧᱚᱜ ᱞᱮᱜᱮ ᱟᱨ ᱢᱚᱡᱽ ᱛᱮᱵᱚᱱ ᱠᱚᱥᱟᱣ ᱧᱚᱜ ᱞᱮᱜᱮ᱾ ᱧᱚᱜ ᱠᱮᱫᱟ ᱵᱚᱱ ᱟᱭᱢᱟ ᱜᱷᱟᱹᱲᱤᱡ᱾ ᱯᱮᱥᱴ ᱢᱚᱥᱞᱟ ᱠᱚ ᱮᱢ ᱠᱟᱛᱮ ᱟᱨᱚ ᱢᱤᱫ ᱜᱷᱟᱹᱲᱤ ᱵᱚᱱ ᱜᱷᱟᱱᱴᱟ ᱧᱚᱜᱟ᱾ ᱢᱚᱡᱽ ᱚᱠᱚᱡ ᱛᱮᱵᱚᱱ ᱠᱚᱥᱟᱣᱟ᱾ ᱚᱱᱟ ᱵᱮᱞᱟᱛᱤ, ᱟᱫᱟ, ᱨᱚᱥᱩᱱ, ᱯᱮᱸᱭᱟᱡᱽ ᱨᱮᱱᱟᱜ ᱵᱮᱨᱮᱞ ᱵᱮᱨᱮᱞ ᱥᱚ ᱛᱮᱫ ᱡᱮᱱᱚ ᱟᱞᱚ ᱛᱟᱦᱮᱱ ᱢᱟ᱾ ᱟᱭᱢᱟ ᱜᱷᱟᱹᱲᱤ ᱵᱚᱱ ᱠᱚᱥᱟᱣ ᱦᱟᱛᱟᱲᱟ᱾ ᱢᱚᱥᱞᱟ ᱫᱚ ᱢᱚᱡᱽ ᱚᱠᱚᱡ ᱛᱮᱵᱚᱱ ᱠᱚᱥᱟᱣ ᱠᱮᱫᱟ᱾ ᱯᱨᱮᱥᱟᱨ ᱠᱩᱠᱟᱨ ᱨᱮ ᱡᱚᱛᱚ ᱡᱤᱞ ᱵᱚᱱ ᱤᱪᱟᱹᱲ ᱞᱮᱜᱮ᱾ ᱡᱤᱞ ᱫᱚᱵᱚᱱ ᱤᱪᱟᱹᱲ ᱦᱩᱭ ᱠᱮᱫᱟ ᱯᱨᱮᱥᱟᱨ ᱠᱩᱠᱟᱨ ᱨᱮ᱾ ᱠᱚᱲᱦᱟᱭ ᱨᱮᱱᱟᱜ ᱟᱹᱨᱩᱵ ᱫᱟᱜ ᱜᱮ ᱱᱚᱣᱟ ᱡᱤᱞ ᱨᱮᱵᱚᱱ ᱮᱢ ᱮᱫᱟ᱾ ᱱᱤᱛᱚᱜ ᱜᱮ ᱡᱟᱦᱟᱸ ᱟᱹᱞᱩ ᱵᱚᱱ ᱵᱷᱟᱡᱟ ᱟᱠᱟᱫᱟ, ᱚᱱᱟ ᱵᱚᱱ ᱠᱷᱟᱸᱡᱚᱭᱮᱫᱟ᱾ ᱟᱹᱞᱩ ᱠᱷᱟᱸᱡᱚ ᱠᱟᱛᱮ ᱱᱟᱥᱮᱱᱟᱜ ᱵᱚᱱ ᱜᱷᱟᱱᱴᱟ ᱧᱚᱜ ᱟᱜ ᱠᱟᱱᱟ᱾ ᱰᱷᱟᱠᱱᱟ ᱵᱚᱱ ᱞᱟᱜᱟᱣ ᱠᱮᱫᱟ ᱟᱨ ᱦᱩᱭᱥᱮᱞ ᱵᱚᱱ ᱞᱟᱜᱟᱣ ᱮᱫᱟ ᱟᱨ ᱥᱤᱴᱤ ᱦᱚᱪᱚᱭᱟᱵᱚᱱ ᱟᱹᱣᱨᱤ ᱞᱟᱹᱵᱤᱫᱚᱜ᱾ ᱠᱩᱠᱟᱨ ᱨᱮᱱᱟᱜ ᱰᱷᱟᱠᱱᱟ ᱚᱴᱟᱜ ᱠᱟᱛᱮ ᱵᱚᱱ ᱧᱮᱞ ᱞᱮᱫᱟ᱾ ᱛᱷᱚᱲᱟ ᱜᱟᱱ ᱵᱩᱞᱩᱝ ᱵᱚᱱ ᱞᱟᱜᱟᱣᱟᱜ ᱠᱟᱱᱟ, ᱠᱚᱢ ᱧᱚᱜ ᱜᱮ ᱟᱹᱭᱠᱟᱹᱜ ᱠᱟᱱᱟ᱾ ᱫᱷᱚᱱᱮ ᱯᱟᱛᱟ ᱟᱹᱨᱩᱵ ᱠᱟᱛᱮ ᱵᱚᱱ ᱫᱚᱦᱚ ᱞᱮᱫᱟ ᱟᱨ ᱵᱚᱱ ᱜᱮᱫ ᱞᱮᱫᱟ, ᱚᱱᱟ ᱵᱚᱱ ᱠᱷᱟᱸᱡᱚ ᱠᱮᱫᱟ᱾ ᱫᱷᱚᱱᱮ ᱯᱟᱛᱟ ᱟᱨ ᱵᱩᱞᱩᱝ ᱫᱚᱵᱚᱱ ᱜᱷᱟᱱᱴᱟ ᱢᱮᱥᱟ ᱞᱮᱫᱟ᱾ ᱱᱚᱣᱟ ᱵᱟᱹᱴᱤ ᱦᱚᱯᱚᱱ ᱨᱮ ᱡᱚᱢ ᱞᱟᱹᱜᱤᱫ ᱵᱚᱱ ᱞᱩᱭᱮᱫᱟ᱾ ᱱᱚᱣᱟ ᱵᱟᱹᱴᱤ ᱦᱚᱯᱚᱱ ᱨᱮ ᱡᱤᱞ ᱩᱛᱩ ᱠᱚᱫᱚ ᱵᱚᱱ ᱞᱩ ᱥᱟᱹᱛ ᱠᱮᱫᱟ, ᱡᱚᱢ ᱞᱟᱹᱜᱤᱫ ᱨᱮᱰᱤ᱾